ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚᱞᱤᱧ ᱟᱹᱜᱩ ᱟᱠᱟᱫᱼᱟ ᱯᱷᱩᱴᱵᱚᱞ ᱴᱩᱨᱱᱟᱢᱮᱱᱴ ᱨᱮᱱᱟᱜ ᱟᱯᱰᱮᱴ ᱵᱷᱤᱰᱤᱭᱳ᱾ ᱛᱚ ᱯᱩᱨᱟᱹᱯᱩᱨᱤ 4,40,000 ᱴᱟᱠᱟ ᱨᱮᱱᱟᱜ ᱯᱷᱩᱴᱵᱚᱞ ᱠᱷᱮᱞ ᱫᱷᱟᱢᱟᱠᱟ᱾ ᱛᱚ ᱚᱱᱟ ᱫᱚ ᱴᱷᱟᱶ ᱫᱚ ᱦᱩᱭᱩᱜ ᱠᱟᱱᱟ 8 ᱯᱳᱥᱴ ᱵᱟᱲᱟᱵᱥᱛᱤ, ᱯᱩᱞᱤᱥ ᱥᱴᱮᱥᱚᱱ ᱜᱩᱲᱟᱵᱟᱱᱫᱟ, ᱤᱥᱴ ᱥᱤᱝᱵᱷᱩᱢ, ᱡᱷᱟᱲᱠᱷᱚᱸᱰ᱾ ᱢᱮᱱᱫᱚ ᱜᱩᱲᱟᱵᱟᱱᱫᱟ ᱮᱞᱟᱠᱟ ᱨᱮᱱᱟᱜ ᱢᱤᱫ ᱢᱟᱦᱟ ᱯᱷᱩᱴᱵᱚᱞ ᱴᱩᱨᱱᱟᱢᱮᱱᱴ ᱫᱷᱟᱢᱟᱠᱟ, ᱯᱩᱨᱟᱹᱯᱩᱨᱤ 4,40,000 ᱴᱟᱠᱟ ᱨᱮᱱᱟᱜ ᱯᱷᱩᱴᱵᱚᱞ ᱠᱷᱮᱞ ᱫᱷᱟᱢᱟᱠᱟ᱾ ᱛᱚ ᱡᱟᱦᱟᱸ ᱛᱤᱱᱟᱹᱜ ᱛᱟᱺᱜᱤ ᱛᱟᱲᱟᱜ ᱨᱮᱵᱚᱱ ᱛᱟᱦᱮᱸ ᱠᱟᱱᱟ ᱵᱟᱲᱟᱵᱥᱛᱤ ᱯᱷᱩᱴᱵᱚᱞ ᱴᱩᱨᱱᱟᱢᱮᱱᱴ ᱠᱷᱮᱞ ᱧᱮᱧᱮᱞ ᱞᱟᱹᱜᱤᱫ ᱛᱮ, ᱛᱚ ᱡᱟᱹᱥᱛᱤ ᱫᱤᱱ ᱵᱟᱝ ᱛᱟᱺᱜᱤ ᱦᱩᱭᱩᱜᱼᱟ᱾ ᱱᱚᱜᱼᱚᱭ ᱦᱟᱸᱜ ᱰᱮᱴ ᱦᱚᱸ ᱯᱩᱨᱟᱹᱯᱩᱨᱤ ᱥᱮᱴᱮᱨ ᱩᱛᱟᱹᱨ ᱟᱠᱟᱱᱟ, 23 ᱱᱚᱵᱷᱮᱢᱵᱚᱨ ᱟᱨ 24 ᱱᱚᱵᱷᱮᱢᱵᱚᱨ᱾ ᱡᱟᱦᱟᱸ ᱞᱮᱠᱟ ᱞᱟᱦᱟᱛᱮ ᱰᱮᱴ ᱠᱚ ᱮᱢ ᱞᱮᱜᱼᱟ, 8 ᱟᱨ 9 ᱱᱚᱵᱷᱮᱢᱵᱚᱨ ᱛᱟᱦᱮᱸ ᱠᱟᱱᱟ, ᱛᱚ ᱚᱱᱟ ᱫᱚ ᱦᱟᱸᱜ ᱵᱷᱳᱴ ᱤᱫᱤ ᱠᱟᱛᱮᱱ ᱚᱱᱟ ᱰᱮᱴ ᱫᱚ ᱠᱮᱱᱥᱮᱞ ᱠᱟᱛᱮᱱ ᱱᱚᱣᱟ 23 ᱱᱚᱵᱷᱮᱢᱵᱚᱨ ᱟᱨ 24 ᱱᱚᱵᱷᱮᱢᱵᱚᱨ ᱴᱷᱟᱹᱣᱠᱟᱹ ᱟᱠᱟᱱᱟ᱾ ᱞᱟᱦᱟᱨᱮ ᱯᱨᱟᱭᱤᱡᱽ ᱵᱚᱱ ᱧᱮᱞ ᱞᱮᱠᱷᱟᱱ, ᱯᱨᱟᱭᱤᱡᱽ ᱨᱮ ᱯᱩᱭᱞᱩ ᱯᱨᱟᱭᱤᱡᱽ, ᱯᱷᱟᱥᱴ ᱯᱨᱟᱭᱤᱡᱽ ᱢᱮᱱᱟᱜᱼᱟ 2 ᱞᱟᱠᱷ ᱴᱟᱠᱟ, ᱥᱮᱠᱮᱱᱰ ᱯᱨᱟᱭᱤᱡᱽ ᱢᱮᱱᱟᱜᱼᱟ 1,20,000 ᱴᱟᱠᱟ, ᱛᱷᱟᱨᱰ ᱯᱨᱟᱭᱤᱡᱽ ᱢᱮᱱᱟᱜᱼᱟ 60,000 ᱴᱟᱠᱟ, ᱟᱨ ᱯᱷᱳᱨᱛᱷ ᱯᱨᱟᱭᱤᱡᱽ ᱢᱮᱱᱟᱜᱼᱟ 60,000 ᱴᱟᱠᱟ᱾ ᱛᱚᱵᱮ ᱱᱤᱛᱚᱜ ᱫᱚ ᱯᱤᱠᱪᱟᱨ ᱥᱮᱫ ᱵᱚᱱ ᱪᱟᱞᱟᱣ ᱞᱮᱱ ᱜᱮ, ᱯᱤᱠᱪᱟᱨ ᱵᱚᱱ ᱧᱮᱞ ᱞᱮᱜᱮ᱾ 23 ᱱᱚᱵᱷᱮᱢᱵᱚᱨ 2024 ᱥᱚᱱᱤᱵᱟᱨ ᱦᱤᱞᱳᱜ ᱚᱠᱟ ᱚᱠᱟ ᱴᱤᱢ ᱠᱚ ᱠᱷᱮᱞ ᱠᱟᱱᱟ᱾ ᱛᱚ ᱯᱩᱭᱞᱩ ᱢᱮᱪ, ᱯᱷᱟᱥᱴ ᱢᱮᱪ ᱫᱚ ᱦᱩᱭᱩᱜ ᱠᱟᱱᱟ ᱦᱟᱸᱜ ᱟᱡᱽᱱᱟᱵᱤ FC ᱵᱷᱟᱨᱥᱮᱥ ᱦᱟᱰᱜᱟᱨ FC᱾ ᱤᱱᱟᱹ ᱯᱚᱨᱮ 2 ᱱᱚᱢᱵᱚᱨ ᱢᱮᱪ ᱯᱨᱤᱱᱥ ᱨᱤᱴᱟᱨᱱ FC Odisha ᱵᱷᱟᱨᱥᱮᱥ ᱥᱩᱨᱮᱥ ᱥᱯᱳᱨᱴᱤᱝ᱾ ᱤᱱᱟᱹ ᱯᱚᱨᱮ 3 ᱱᱚᱢᱵᱚᱨ ᱢᱮᱪ ᱥᱟᱹᱜᱩᱱ ᱵᱨᱟᱫᱟᱨ ᱵᱷᱟᱴᱤᱱ ᱵᱷᱟᱨᱥᱮᱥ ᱵᱷᱩᱛ ᱵᱨᱟᱫᱟᱨ FC᱾ ᱤᱱᱟᱹ ᱯᱚᱨᱮ 4 number match Soren and Kisku versus black printer FC᱾ ᱤᱱᱟᱹ ᱯᱚᱨᱮ 5 ᱱᱚᱢᱵᱚᱨ ᱢᱮᱪ ᱡᱤᱛ ᱢᱟᱱᱡᱤᱛ ᱰᱚᱱ 11 ᱳᱭᱮᱥᱴ ᱵᱮᱝᱜᱚᱞ ᱵᱷᱟᱨᱥᱮᱥ ᱩᱰᱟᱱ FC᱾ ᱤᱱᱟᱹ ᱯᱚᱨᱮ ᱜᱨᱩᱯ ᱮ ᱨᱮᱱᱟᱜ ᱢᱩᱪᱟᱹᱫ ᱠᱷᱮᱞ, ᱢᱮᱱᱫᱚ 6 ᱱᱚᱢᱵᱚᱨ ᱠᱷᱮᱞ, ᱯᱨᱤᱱᱥ FC ᱵᱷᱟᱨᱥᱮᱥ ᱯᱟᱨᱵᱤᱱ FC ᱯᱚᱴᱠᱟ᱾ ᱛᱚ ᱱᱚᱣᱟ ᱛᱟᱦᱮᱸ ᱠᱟᱱᱟ ᱦᱟᱸᱜ ᱜᱨᱩᱯ ᱮ ᱨᱮᱱᱟᱜ ᱢᱮᱪ᱾ ᱛᱚ ᱫᱮᱞᱟ ᱛᱚᱵᱮ ᱵᱚᱱ ᱧᱮᱞ ᱞᱮᱜᱮ ᱜᱨᱩᱯ ᱵᱤ ᱨᱮᱱᱟᱜ ᱢᱮᱪ, 24 ᱱᱚᱵᱷᱮᱢᱵᱚᱨ 2024, ᱢᱮᱱᱫᱚ ᱨᱚᱵᱤᱵᱟᱨ ᱦᱤᱞᱳᱜ᱾ ᱛᱚ ᱯᱩᱭᱞᱩ ᱢᱮᱪ ᱫᱚ ᱦᱟᱸᱜ ᱵᱚᱱ ᱧᱮᱞ ᱫᱟᱲᱮᱭᱟᱜᱼᱟ ABC Jagannathpur ᱵᱷᱟᱨᱥᱮᱥ 7 ᱥᱴᱟᱨ ᱨᱚᱭᱟᱞ ᱜᱨᱤᱱ᱾ ᱤᱱᱟᱹ ᱯᱚᱨᱮ 2 ᱱᱚᱢᱵᱚᱨ ᱢᱮᱪ AC black ᱴᱮᱞᱠᱳ ᱵᱷᱟᱨᱥᱮᱥ JAAC ᱫᱩᱫᱤᱭᱟᱥᱟᱞ᱾ ᱤᱱᱟᱹ ᱯᱚᱨᱮ 3 ᱱᱚᱢᱵᱚᱨ ᱢᱮᱪ ᱫᱚᱵᱚᱱ ᱧᱮᱞ ᱫᱟᱲᱮᱭᱟᱜᱼᱟ PRMMC Deoghar ᱵᱷᱟᱨᱥᱮᱥ ᱥᱟᱨᱱᱟ ᱛᱟᱹᱨᱩᱵ FC᱾ ᱤᱱᱟᱹ ᱯᱚᱨᱮ 4 ᱱᱚᱢᱵᱚᱨ ᱢᱮᱪ ᱟᱡᱟᱫ ᱯᱩᱨᱮᱱᱫᱨᱚ FC versus ᱢᱟᱦᱞᱤ ᱵᱨᱟᱫᱟᱨ ᱥᱟᱨᱟᱭᱠᱮᱞᱟ᱾ ᱤᱱᱟᱹ ᱯᱚᱨᱮ 5 ᱱᱚᱢᱵᱚᱨ ᱢᱮᱪ, 5 ᱱᱚᱢᱵᱚᱨ ᱢᱮᱪ ᱫᱚᱵᱚᱱ ᱧᱮᱞ ᱫᱟᱲᱮᱭᱟᱜᱼᱟ ᱥᱚᱨᱮᱱ ᱥᱯᱳᱨᱴᱤᱝ ᱱᱟᱜᱽᱫᱚᱦᱟ ᱵᱷᱟᱨᱥᱮᱥ ᱵᱞᱟᱠ ᱢᱟᱱᱤ ᱪᱟᱭᱵᱟᱥᱟ᱾ ᱤᱱᱟᱹ ᱯᱚᱨᱮ ᱱᱤᱛᱚᱜ ᱫᱚ ᱦᱟᱸᱜ ᱞᱟᱥᱴ ᱢᱮᱪ, ᱡᱟᱦᱟᱸ ᱫᱚ ᱫᱚᱨᱥᱚᱠ ᱠᱚ ᱵᱟᱲᱦᱮ ᱠᱚ ᱦᱤᱡᱩᱜ ᱞᱟᱹᱜᱤᱫ ᱧᱮᱧᱮᱞ ᱞᱟᱹᱜᱤᱫ ᱛᱮ, ᱩᱱᱠᱤᱱ ᱫᱚᱠᱤᱱ ᱦᱩᱭᱩᱜ ᱠᱟᱱᱟ ᱠᱤᱝ ᱯᱷᱤᱥᱟᱨ FC ᱯᱟᱴᱠᱟ ᱵᱷᱟᱨᱥᱮᱥ ᱮᱵᱷᱟᱨᱜᱨᱤᱱ FC, ᱡᱟᱦᱟᱸ ᱫᱚ ᱦᱟᱸᱜ ᱞᱟᱥᱴ ᱢᱮᱪ, 6 ᱱᱚᱢᱵᱚᱨ ᱢᱮᱪ ᱜᱨᱩᱯ B ᱨᱮᱱᱟᱜ᱾ ᱛᱚ ᱡᱟᱹᱥᱛᱤ ᱰᱤᱢᱟᱱᱰ ᱛᱟᱦᱮᱱᱟ ᱫᱚᱨᱥᱚᱠ ᱠᱚᱣᱟᱜ ᱡᱮ ᱵᱟᱲᱟ ᱵᱟᱥᱛᱤ ᱨᱮ ᱦᱤᱡᱩᱜ ᱠᱟᱱᱟᱭ ᱥᱮ ᱵᱟᱝ ᱠᱤᱝ ᱯᱷᱤᱥᱟᱨ FC ᱯᱟᱴᱠᱟ᱾ ᱛᱚ ᱦᱤᱡᱩᱜ ᱠᱟᱱ ᱜᱮᱭᱟᱭ, ᱟᱨ ᱚᱱᱟ ᱫᱚ ᱦᱟᱸᱜ ᱜᱨᱩᱯ B ᱨᱮᱱᱟᱜ ᱢᱩᱪᱟᱹᱫ ᱠᱷᱮᱞ ᱨᱮᱵᱚᱱ ᱧᱮᱞ ᱫᱟᱲᱮᱭᱟᱜᱼᱟ᱾ ᱥᱚᱦᱭᱳᱜᱽ ᱨᱟᱥᱤ ᱞᱮᱠᱟ ᱠᱚ ᱮᱢ ᱟᱠᱟᱫᱼᱟ ᱜᱨᱟᱣᱩᱱᱰ ᱨᱮ 50 ᱴᱟᱠᱟ ᱟᱨ ᱪᱮᱭᱟᱨ ᱨᱮ 150 ᱴᱟᱠᱟ᱾ ᱛᱚ ᱱᱚᱝᱠᱟ ᱛᱟᱦᱮᱸ ᱠᱟᱱᱟ 2 ᱢᱟᱦᱟ ᱨᱮᱱᱟᱜ ᱯᱷᱩᱴᱵᱚᱞ ᱴᱩᱨᱱᱟᱢᱮᱱᱴ ᱫᱷᱟᱢᱟᱠᱟ, ᱡᱟᱦᱟᱸ ᱫᱚ ᱥᱟᱯᱲᱟᱣ ᱟᱠᱟᱫ ᱠᱚ ᱚᱨᱜᱟᱱᱟᱭᱤᱡᱽ ᱵᱟᱭ ᱵᱟᱲᱟ ᱵᱟᱥᱛᱤ ᱯᱷᱩᱴᱵᱚᱞ ᱠᱞᱟᱵᱽ᱾ ᱛᱚ ᱴᱷᱤᱠ ᱜᱮᱭᱟ, ᱴᱷᱟᱹᱣᱠᱟᱹ ᱟᱠᱟᱱ ᱰᱮᱴ, ᱱᱮᱰᱟ ᱟᱠᱟᱱ ᱰᱮᱴ 23 ᱱᱚᱵᱷᱮᱢᱵᱚᱨ ᱟᱨ 24 ᱱᱚᱵᱷᱮᱢᱵᱚᱨ 2024, ᱱᱤᱦᱟᱹᱛ ᱵᱚᱱ ᱥᱮᱴᱮᱨᱚᱜ ᱢᱟ᱾ ᱛᱚ ᱫᱚᱥᱟᱨ ᱵᱷᱤᱰᱤᱭᱳ ᱫᱚ ᱦᱟᱸᱜ ᱤᱧ ᱟᱹᱜᱩᱭᱮᱫᱼᱟ ᱦᱟᱸᱜ ᱵᱟᱲᱟ ᱵᱟᱥᱛᱤ ᱨᱮᱱᱟᱜ ᱯᱷᱩᱴᱵᱚᱞ ᱜᱨᱟᱣᱩᱱᱰ, ᱡᱟᱦᱟᱸ ᱦᱟᱸᱜ ᱢᱮᱱᱟᱜᱼᱟ, ᱪᱮᱫ ᱞᱮᱠᱟ ᱠᱚ ᱥᱟᱡᱟᱣ ᱥᱟᱯᱲᱟᱣᱮᱫᱼᱟ ᱚᱱᱟ ᱤᱫᱤ ᱠᱟᱛᱮᱱ᱾ ᱛᱚ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱱᱤᱦᱟᱹᱛ ᱥᱟᱵᱥᱠᱨᱟᱭᱤᱵ ᱛᱟᱵᱚᱱ ᱯᱮ, ᱟᱨ ᱱᱮᱠᱥᱴ ᱟᱯᱞᱳᱰ ᱵᱷᱤᱰᱤᱭᱳ ᱦᱤᱡᱩᱜ ᱠᱟᱱᱟ ᱵᱟᱲᱟ ᱵᱟᱥᱛᱤ ᱨᱮᱱᱟᱜ ᱜᱮ ᱜᱨᱟᱣᱩᱱᱰ ᱤᱫᱤ ᱠᱟᱛᱮᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚ ᱛᱟᱦᱮᱱ ᱠᱟᱱᱟ ᱢᱩᱪᱟᱹᱫ ᱡᱚᱦᱟᱨ᱾